ᱡᱚᱦᱟᱨ ᱜᱮ ᱥᱟᱱᱟᱢ ᱠᱚ, ᱤᱧ ᱜᱮ ᱢᱟᱨᱥᱟᱞ ᱟᱨ ᱟᱯᱮ ᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ᱾ ᱛᱚ ᱛᱮᱦᱮᱧ ᱤᱧ ᱵᱟᱹᱧ ᱵᱷᱟᱹᱵᱤ ᱫᱟᱲᱮᱭᱟᱜᱼᱟ ᱪᱮᱫ ᱞᱮᱠᱟᱱᱟᱜ ᱵᱷᱤᱰᱤᱭᱳᱧ ᱮᱰᱤᱴᱤᱝᱟ᱾ ᱛᱚ ᱱᱚᱣᱟ ᱪᱮᱱᱮᱞ ᱨᱮᱧ ᱵᱷᱟᱹᱵᱤᱭᱮᱫᱼᱟ ᱵᱷᱞᱚᱜ ᱠᱚ ᱟᱯᱞᱳᱰ ᱦᱩᱭᱩᱜᱼᱟ᱾ ᱛᱚ ᱟᱯᱮ ᱠᱚᱣᱟᱜ ᱡᱩᱫᱤ ᱥᱟᱯᱳᱨᱴ ᱛᱟᱦᱮᱱᱟ ᱤᱱᱟᱹᱠᱷᱟᱱ ᱱᱚᱣᱟ ᱪᱮᱱᱮᱞ ᱨᱮ ᱵᱷᱞᱚᱜ ᱠᱚᱧ ᱟᱯᱞᱳᱰᱟ, ᱛᱚ ᱟᱯᱮ ᱵᱷᱞᱚᱜ ᱯᱮ ᱧᱮᱞᱟ ᱟᱨ ᱮᱱᱴᱟᱨᱴᱮᱱᱢᱮᱱᱴ ᱦᱚᱸ ᱦᱩᱭ ᱫᱟᱲᱮᱭᱟᱜᱼᱟ ᱛᱟᱯᱮ᱾ ᱟᱨ ᱱᱚᱣᱟ ᱡᱟᱦᱟᱸ ᱵᱷᱤᱰᱤᱭᱳ ᱠᱚ ᱟᱯᱞᱳᱰᱚᱜ ᱠᱟᱱᱟ ᱢᱳᱥᱚᱱ ᱯᱳᱥᱴᱟᱨ ᱵᱟᱞᱟ, ᱛᱚ ᱚᱱᱟ ᱫᱚ ᱨᱤᱭᱩᱡᱽ ᱠᱚᱱᱴᱮᱱᱴ ᱠᱟᱱ ᱜᱮᱭᱟ᱾ ᱛᱚ ᱤᱧ ᱵᱷᱟᱹᱵᱤᱭᱮᱫᱼᱟ ᱱᱤᱡᱮᱨ ᱚᱨᱤᱡᱤᱱᱟᱞ ᱵᱟᱞᱟ ᱵᱷᱞᱚᱜ ᱵᱷᱤᱰᱤᱭᱳ ᱟᱯᱞᱳᱰ ᱦᱩᱭᱩᱜᱼᱟ᱾ ᱛᱚ ᱟᱯᱮ ᱠᱚ ᱡᱩᱫᱤ ᱥᱟᱯᱳᱨᱴ ᱯᱮ ᱮᱢᱚᱜᱼᱟ ᱤᱱᱟᱹᱠᱷᱟᱱ ᱚᱱᱟ ᱚᱨᱤᱡᱤᱱᱟᱞ ᱵᱟᱞᱟ ᱜᱮ ᱵᱷᱞᱚᱜ ᱵᱷᱤᱰᱤᱭᱳ ᱟᱯᱞᱳᱰ ᱦᱩᱭᱩᱜᱼᱟ᱾ ᱛᱚ ᱛᱮᱦᱮᱧᱟᱜ ᱵᱟᱹᱧ ᱴᱷᱤᱠᱟᱹ ᱞᱮᱫᱼᱟ ᱪᱮᱫ ᱪᱮᱠᱟ ᱦᱩᱭᱩᱜᱼᱟ᱾ ᱛᱚ ᱛᱮᱦᱮᱧ ᱤᱧ ᱦᱮᱡ ᱞᱮᱱᱟ ᱛᱟᱦᱮᱸᱫ ᱢᱟᱢᱚ ᱚᱲᱟᱜ ᱥᱮᱫ ᱨᱮ᱾ ᱢᱟᱢᱚ ᱚᱲᱟᱜ ᱥᱮᱫ ᱤᱧ ᱦᱮᱡ ᱮᱱᱟ ᱛᱟᱦᱮᱸᱫ᱾ ᱛᱚ ᱱᱚᱰᱮ ᱠᱷᱚᱡᱟᱜ ᱟᱯᱮ ᱩᱞ ᱠᱚ ᱱᱟᱦᱟᱜ ᱱᱚᱰᱮ ᱦᱮᱱᱟᱜᱼᱟ ᱢᱤᱫᱴᱟᱝ ᱩᱞ ᱫᱟᱨᱮ᱾ ᱛᱚ ᱱᱚᱰᱮ ᱠᱷᱚᱡᱟᱜ ᱩᱞ ᱠᱚ ᱤᱫᱤ ᱛᱚᱨᱟ ᱦᱩᱭᱩᱜᱼᱟ᱾ ᱛᱚ ᱩᱞ ᱱᱟᱦᱟᱜ ᱤᱧ ᱫᱮᱠᱷᱟᱣ ᱟᱯᱮ ᱠᱟᱱᱟ, ᱟᱹᱰᱤ ᱢᱟᱨᱟᱝ ᱢᱟᱨᱟᱝ ᱱᱚᱰᱮ ᱡᱚᱜᱼᱟ᱾ ᱱᱚᱜᱼᱚ ᱱᱚᱣᱟ ᱵᱮᱠ ᱥᱟᱭᱤᱰ ᱥᱮᱫ ᱱᱚᱜᱼᱚᱭ ᱱᱚᱝᱠᱟ ᱱᱟᱦᱟᱜ ᱚᱲᱟᱜ ᱵᱮᱱᱟᱣ ᱟᱠᱟᱱᱟ ᱱᱚᱰᱮᱱᱟᱜ ᱫᱚ᱾ ᱱᱚᱝᱠᱟ ᱞᱮ ᱵᱮᱱᱟᱣ ᱟᱠᱟᱫᱼᱟ ᱟᱨ ᱩᱞ ᱨᱮᱱᱟᱜ ᱟᱹᱰᱤ ᱠᱷᱟᱛᱟᱨᱱᱟᱠ ᱠᱚ ᱡᱚᱜᱼᱟ᱾ ᱟᱯᱮ ᱱᱟᱦᱟᱜ ᱩᱞᱤᱧ ᱫᱮᱠᱷᱟᱣᱮᱫᱼᱟ᱾ ᱛᱚ ᱩᱞ ᱟᱨ ᱱᱚᱰᱮ ᱡᱟᱦᱟᱸ ᱠᱚ ᱡᱚ ᱠᱚᱜᱼᱟ ᱪᱮ, ᱯᱩᱨᱟᱹ ᱛᱟᱜᱽᱲᱟ ᱠᱚ ᱵᱩᱡᱷᱟᱹᱜᱼᱟ᱾ ᱦᱮᱲᱮᱢᱟᱠᱚ, ᱩᱱᱟᱹᱜ ᱦᱮᱲᱮᱢ ᱦᱚᱸ ᱵᱟᱝ ᱡᱟᱹᱥᱛᱤ ᱦᱚᱸ, ᱱᱟᱥᱮ ᱱᱟᱥᱮ ᱜᱮ᱾ ᱱᱚᱣᱟ ᱥᱟᱭᱤᱰ ᱨᱮ ᱦᱮᱱᱟᱜ ᱠᱚᱣᱟ, ᱱᱚᱣᱟ ᱥᱟᱭᱤᱰ ᱨᱮ ᱫᱷᱚᱨᱟᱣ ᱞᱮᱫ ᱠᱚ ᱛᱟᱦᱮᱸᱫ᱾ ᱟᱨᱤᱧ ᱡᱩᱢ ᱵᱤᱰᱟᱹᱣ ᱠᱚᱣᱟ, ᱟᱨ ᱱᱚᱛᱮ ᱠᱷᱚᱡᱟᱜ ᱯᱩᱨᱟᱹ ᱵᱟᱭ ᱫᱷᱚᱨᱟᱜᱼᱟ᱾ ᱟᱨᱮ ᱭᱟᱨ, ᱟᱵᱚᱣᱟᱜ ᱩᱱᱟᱹᱜ ᱦᱮᱵᱤ ᱢᱳᱵᱟᱭᱤᱞ ᱵᱟᱝ ᱠᱟᱱᱟ, ᱢᱟᱱᱮ ᱯᱚᱥᱟᱜᱚᱜᱼᱟ ᱱᱟᱦᱟᱜ᱾ ᱴᱷᱤᱠᱟᱹᱜᱼᱟ ᱪᱮ ᱠᱚ ᱵᱟᱝ, ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱸᱰᱮ ᱢᱤᱫᱴᱮᱱ ᱧᱮᱞᱚᱜ ᱠᱟᱱᱟ, ᱩᱱᱤ ᱢᱤᱫᱴᱟᱝ᱾ ᱛᱚ ᱵᱞᱚᱨ ᱫᱷᱟᱨᱟ ᱜᱮ ᱱᱟᱦᱟᱜ ᱧᱮᱞᱚᱜ ᱠᱟᱱᱟᱭ, ᱩᱱᱤ ᱥᱟᱥᱟᱝ ᱥᱟᱥᱟᱝ ᱫᱷᱟᱨᱟ ᱢᱤᱫᱴᱮᱱ ᱧᱮᱞᱚᱜ ᱠᱟᱱᱟ᱾ ᱟᱨ ᱚᱸᱰᱮ ᱠᱚ ᱡᱚ ᱟᱠᱟᱱᱟ, ᱚᱱᱮ ᱩᱱᱠᱩ ᱠᱚ ᱧᱮᱞᱚᱜ ᱠᱟᱱᱟ᱾ ᱛᱚ ᱱᱩᱜᱼᱩ ᱱᱩᱠᱩ ᱱᱟᱦᱟᱜ ᱤᱫᱤ ᱛᱚᱨᱟ ᱦᱩᱭᱩᱜᱼᱟ ᱱᱚᱰᱮ᱾ ᱛᱚ ᱯᱷᱟᱭᱱᱟᱞᱤ ᱱᱩᱠᱩ ᱛᱤᱭᱳᱜ ᱦᱩᱭᱱᱟ ᱩᱞ ᱢᱟᱨᱟᱝ ᱢᱟᱨᱟᱝ ᱠᱚ᱾ ᱱᱩᱠᱩ ᱧᱮᱞ ᱠᱚᱢᱟ ᱛᱤᱱᱟᱹᱜ ᱢᱟᱨᱟᱝ ᱠᱚ᱾ ᱱᱚᱰᱮ ᱟᱨᱦᱚᱸ ᱱᱩᱠᱩ ᱛᱤᱭᱳᱜ ᱦᱩᱭ ᱟᱠᱟᱱᱟ ᱱᱟᱦᱟᱜ, ᱱᱩᱠᱩ ᱚᱲᱟᱜ ᱤᱫᱤ ᱛᱚᱨᱟ ᱦᱩᱭᱩᱜᱼᱟ᱾ ᱟᱨ ᱱᱚᱰᱮ ᱢᱟ ᱢᱟᱢᱚ ᱟᱭᱳ ᱛᱟᱹᱠᱤᱱ ᱫᱚ ᱵᱟᱹᱠᱤᱱ ᱡᱚᱢ ᱫᱟᱲᱮᱭᱟᱠᱚ ᱫᱚ, ᱱᱩᱠᱩ ᱡᱚᱛᱚ ᱤᱫᱤ ᱪᱟᱵᱟ ᱦᱩᱭᱩᱜᱼᱟ᱾ ᱱᱩᱠᱩ ᱯᱩᱨᱟᱹ ᱢᱟᱨᱟᱝ ᱢᱟᱨᱟᱝ ᱟᱠᱚ ᱟᱨ ᱪᱮᱦᱨᱟ ᱠᱚ ᱵᱩᱡᱷᱟᱹᱜᱼᱟ, ᱱᱩᱠᱩ ᱫᱚ ᱦᱮᱲᱮᱢ ᱜᱮᱭᱟ ᱠᱚ᱾ ᱟᱹᱰᱤ ᱰᱷᱮᱨ᱾ ᱱᱚᱰᱮ ᱵᱟᱨᱭᱟ ᱱᱩᱠᱤᱱ ᱵᱮᱥ ᱵᱮᱥ ᱠᱚ ᱱᱟᱦᱟᱜ᱾ ᱟᱨᱦᱚᱸ ᱦᱚᱞᱟ ᱦᱟᱞᱟᱝ ᱡᱟᱣᱨᱟ ᱟᱠᱟᱫ ᱠᱚᱣᱟᱧ ᱢᱟᱢᱟ ᱟᱭᱳ᱾ ᱩᱱᱠᱩ ᱟᱹᱜᱩᱭᱮᱫ ᱠᱚᱣᱟ ᱱᱟᱦᱟᱜ, ᱧᱮᱞ ᱠᱚᱯᱮ ᱛᱟᱵᱚᱱ᱾ ᱱᱟᱜ ᱠᱚ, ᱱᱩᱠᱩ ᱫᱚ ᱦᱚᱞᱟ ᱱᱟᱦᱟᱜ ᱮ ᱦᱟᱞᱟᱝ ᱟᱠᱟᱫ ᱠᱚᱣᱟ᱾ ᱦᱚᱞᱟ ᱯᱟᱞᱮ ᱦᱚᱭ ᱵᱟᱲᱟ ᱠᱮᱫ ᱛᱮ ᱧᱩᱨ ᱞᱮᱱᱟ ᱠᱚ ᱛᱟᱦᱮᱸᱫ᱾ ᱛᱮᱦᱮᱧ ᱥᱮᱛᱟᱜ ᱠᱤᱱ ᱦᱟᱞᱟᱝ ᱟᱠᱟᱫ ᱠᱚᱣᱟ᱾ ᱦᱮᱸ, ᱛᱮᱦᱮᱧ ᱥᱮᱛᱟᱜ ᱦᱟᱞᱟᱝ ᱟᱠᱟᱫ ᱠᱚᱣᱟ᱾ ᱱᱚᱜᱼᱚᱭ ᱢᱟᱨᱟᱝ, ᱵᱟᱵᱟᱨ, ᱢᱤᱫ ᱦᱚᱲᱮ ᱡᱚᱢ ᱟᱠᱟᱫ ᱠᱷᱟᱱ ᱜᱮ ᱵᱤ᱾ ᱢᱟᱱᱮ ᱱᱩᱠᱩᱣᱟᱜ ᱡᱟᱝ ᱫᱚ ᱟᱨ ᱦᱩᱰᱤᱧ ᱦᱩᱰᱤᱧ ᱫᱷᱟᱨᱟ ᱜᱮᱭᱟ ᱱᱟᱦᱟᱜ, ᱜᱟᱵᱮ ᱜᱮ ᱰᱷᱮᱨᱟ᱾ ᱱᱩᱠᱩ ᱠᱚ ᱢᱟᱨᱟᱝ ᱢᱟᱨᱟᱝ ᱠᱚ᱾ ᱛᱚ ᱱᱩᱠᱩ ᱡᱚᱛᱚ ᱤᱫᱤ ᱪᱟᱵᱟ ᱦᱩᱭᱩᱜᱼᱟ, ᱱᱩᱠᱤᱱ ᱦᱟᱸᱜ ᱵᱟᱹᱠᱤᱱ ᱡᱚᱢ ᱫᱟᱲᱮᱭᱟᱠᱚᱣᱟ᱾ ᱟᱞᱮ ᱱᱚᱰᱮ ᱠᱷᱚᱱᱟᱜ ᱱᱟᱦᱟᱜ ᱚᱰᱚᱠ ᱦᱩᱭᱩᱜᱼᱟ ᱱᱤᱛᱚᱜ᱾ ᱱᱚᱰᱮ ᱠᱷᱚᱱᱟᱜ ᱚᱰᱚᱠ ᱠᱟᱛᱮ ᱥᱤᱫᱷᱟᱹ ᱨᱟᱭᱨᱚᱝᱯᱩᱨ ᱥᱮᱱ ᱦᱩᱭᱩᱜᱼᱟ᱾ ᱨᱟᱭᱨᱚᱝᱯᱩᱨ ᱱᱟᱦᱟᱜ ᱵᱩᱦᱤ ᱠᱚ ᱠᱟᱹᱴᱤᱡ ᱠᱤᱨᱤᱧ ᱵᱟᱲᱟ ᱧᱚᱜ ᱦᱮᱱᱟᱜᱼᱟ᱾ ᱛᱚ ᱵᱩᱦᱤ ᱠᱚ ᱠᱟᱹᱴᱤᱡ ᱠᱤᱨᱤᱧ ᱠᱟᱛᱮ ᱛᱟᱨᱯᱚᱨᱮ ᱚᱸᱰᱮ ᱠᱷᱚᱱᱟᱜ ᱨᱟᱱᱤᱯᱟᱲ ᱥᱮᱫ ᱥᱮᱱ ᱦᱩᱭᱩᱜᱼᱟ᱾ ᱚᱸᱰᱮ ᱱᱟᱦᱟᱜ ᱜᱩᱴᱤ ᱮᱱᱮᱡ ᱦᱩᱭᱩᱜ ᱠᱟᱱᱟ᱾ ᱛᱚ ᱚᱸᱰᱮ ᱠᱷᱚᱱᱟᱜ ᱜᱩᱴᱤ ᱮᱱᱮᱡ ᱵᱚᱱ ᱧᱮᱞ ᱧᱚᱜᱟ ᱠᱟᱹᱴᱤᱡ᱾ ᱟᱨ ᱡᱟᱦᱟᱸ ᱟᱞᱮ ᱟᱹᱛᱩ ᱨᱮ ᱱᱟᱦᱟᱜ ᱠᱚ ᱮᱱᱴᱨᱤ ᱧᱚᱜ ᱟᱠᱟᱫᱼᱟ ᱜᱩᱴᱤ ᱮᱱᱮᱡ, ᱛᱚ ᱟᱠᱚᱣᱟᱜ ᱢᱮᱪ ᱛᱟᱠᱚ ᱠᱚᱢᱯᱞᱤᱴ ᱮᱱᱟ ᱪᱮ ᱵᱟᱝᱟ, ᱚᱱᱟ ᱠᱚ ᱠᱟᱹᱴᱤᱡ ᱧᱮᱞ ᱛᱚᱨᱟ ᱧᱚᱜ ᱦᱩᱭᱩᱜᱼᱟ᱾ ᱯᱟᱪᱮ ᱠᱚ ᱫᱟᱲᱮ ᱠᱚᱜᱼᱟ, ᱫᱟᱲᱮ ᱠᱚᱜ ᱠᱷᱟᱱ ᱢᱟᱠᱚ ᱟᱹᱰᱤ ᱵᱮᱥ ᱠᱟᱛᱷᱟ ᱠᱟᱱᱟ, ᱟᱨ ᱠᱚ ᱫᱟᱲᱮ ᱠᱚᱜ ᱢᱟ ᱜᱮ, ᱟᱥᱟ ᱵᱷᱚᱨᱥᱟ᱾ ᱵᱮᱥ ᱜᱮ ᱛᱟᱦᱮᱱ ᱠᱚ ᱮᱱᱮᱡ ᱠᱟᱱᱟ, ᱮᱱᱮᱡ ᱢᱟ ᱛᱟᱞᱮ ᱠᱚᱲᱟ ᱠᱚ᱾ ᱛᱚ ᱫᱟᱲᱮ ᱠᱚᱜ ᱠᱷᱟᱱ ᱠᱚ ᱟᱹᱰᱤ ᱵᱮᱥ᱾ ᱟᱨ ᱯᱨᱟᱭᱤᱡᱽ ᱠᱚᱠᱚ ᱤᱫᱤ ᱢᱟ, ᱯᱷᱟᱥᱴ ᱯᱨᱟᱭᱤᱡᱽ ᱫᱚ ᱟᱹᱰᱤ ᱛᱟᱜᱽᱲᱟ ᱢᱚᱡᱟ ᱵᱩᱡᱷᱟᱹᱜᱼᱟ᱾ ᱴᱷᱤᱠᱟ, ᱚᱸᱰᱮ ᱱᱟᱦᱟᱜ ᱥᱮᱱ ᱦᱩᱭᱩᱜᱼᱟ ᱨᱟᱱᱤᱯᱟᱲ ᱨᱮ᱾ ᱡᱩᱫᱤ ᱱᱟᱦᱟᱜ ᱡᱟᱦᱟᱸ ᱞᱮᱠᱟ ᱠᱷᱟᱱ ᱫᱚ, ᱡᱩᱫᱤ ᱱᱟᱦᱟᱜ ᱟᱞᱮ ᱡᱟᱦᱟᱸ ᱟᱹᱛᱩ ᱨᱮᱱ ᱠᱚᱲᱟ ᱠᱚ ᱱᱟᱦᱟᱜ ᱡᱩᱫᱤ ᱟᱠᱚᱣᱟᱜ ᱢᱮᱪ ᱵᱟᱭ ᱦᱩᱭ ᱠᱚᱜᱼᱟ, ᱛᱚ ᱤᱱᱟᱹ ᱠᱷᱟᱱ ᱫᱚ ᱱᱟᱦᱟᱜ ᱚᱸᱰᱮ ᱥᱮᱱᱚᱜ ᱟᱹᱧ ᱟᱨ ᱚᱸᱰᱮ ᱠᱷᱚᱱᱟᱜ ᱱᱟᱦᱟᱜ ᱟᱯᱮᱧ ᱫᱮᱠᱷᱟᱣ ᱧᱚᱜ ᱟᱯᱮᱭᱟ ᱚᱸᱰᱮ ᱦᱚᱸ᱾ ᱚᱱᱟ ᱥᱟᱶᱛᱮ ᱟᱨ ᱛᱟᱨᱯᱚᱨᱮ ᱚᱸᱰᱮ ᱠᱷᱚᱱᱟᱜ ᱢᱮᱪ ᱯᱩᱨᱟᱹᱣ ᱮᱱ ᱠᱷᱟᱱ ᱚᱲᱟᱜ ᱥᱮᱫ ᱩᱴᱷᱟᱹᱣ ᱦᱩᱭᱩᱜᱼᱟ, ᱰᱟᱭᱨᱮᱠᱴ ᱚᱲᱟᱜ ᱨᱮ ᱧᱟᱯᱟᱢ ᱦᱩᱭᱩᱜᱼᱟ᱾ ᱟᱨ ᱮᱠᱪᱩᱭᱮᱞᱤ ᱢᱤᱫᱴᱮᱱ ᱚᱲᱟᱜ ᱨᱮᱱᱟᱜ ᱠᱟᱛᱷᱟ ᱦᱮᱱᱟᱜ ᱧᱚᱜᱼᱟ, ᱛᱚ ᱟᱯᱮ ᱛᱟᱵᱚ ᱠᱚᱱᱴᱤᱱᱤᱭᱩ ᱛᱟᱦᱮᱱ ᱯᱮ ᱱᱟᱦᱟᱜ ᱵᱞᱚᱜ ᱨᱮ᱾ ᱛᱚ ᱟᱹᱞᱤᱧ ᱱᱟᱦᱟᱜ ᱚᱲᱟᱜ ᱥᱮᱴᱮᱨ ᱛᱮ ᱚᱱᱟ ᱞᱤᱧ ᱞᱟᱹᱭ ᱟᱯᱮᱭᱟ᱾ ᱛᱚ ᱯᱷᱟᱭᱱᱟᱞᱤ ᱛᱮᱦᱮᱧ ᱫᱚ ᱦᱩᱭᱩᱜ ᱠᱟᱱᱟ ᱱᱮᱠᱥᱴ ᱰᱮ, ᱟᱨ ᱦᱚᱞᱟ ᱛᱟᱦᱮᱱᱤᱧ ᱢᱮᱱ ᱞᱮᱜᱼᱟ ᱢᱤᱫᱴᱮᱱ ᱤᱢᱯᱚᱨᱴᱮᱱᱴ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱛᱚ ᱟᱯᱮ ᱠᱚ ᱡᱟᱦᱟᱸᱭ ᱠᱚ ᱱᱟᱦᱟᱜ ᱦᱮᱱᱟᱜ ᱯᱮᱭᱟ, ᱛᱚ ᱡᱟᱦᱟᱸᱭ ᱠᱚ ᱱᱟᱦᱟᱜ ᱤᱱᱠᱚᱢ ᱨᱮᱱᱟᱜ ᱤᱱᱴᱟᱨᱮᱥᱴᱮᱰ ᱦᱮᱱᱟᱜ ᱯᱮᱭᱟ, ᱛᱚ ᱩᱱᱠᱩ ᱵᱷᱤᱛᱤᱨ ᱠᱷᱚᱱᱟᱜ ᱟᱯᱮ ᱱᱟᱦᱟᱜ ᱱᱤᱛᱚᱜ ᱤᱧ ᱞᱟᱹᱭ ᱟᱯᱮ ᱠᱟᱱᱟ ᱢᱤᱫᱴᱟᱝ ᱠᱟᱛᱷᱟ᱾ ᱛᱚ ᱟᱯᱮ ᱢᱤᱫᱴᱟᱝ ᱱᱚᱣᱟ ᱴᱮᱞᱤᱜᱨᱟᱢ ᱰᱟᱣᱩᱱᱞᱳᱰ ᱦᱩᱭ ᱟᱯᱮᱭᱟ, ᱡᱟᱦᱟᱸᱭ ᱠᱚ ᱤᱱᱠᱚᱢ ᱨᱮᱱᱟᱜ ᱤᱱᱴᱟᱨᱮᱥᱴᱮᱰ ᱦᱮᱱᱟᱜ ᱠᱷᱟᱱ, ᱤᱱᱟᱹ ᱠᱷᱟᱱ ᱴᱮᱞᱤᱜᱨᱟᱢ ᱯᱮ ᱰᱟᱣᱩᱱᱞᱳᱰᱟ᱾ ᱟᱨ ᱴᱮᱞᱤᱜᱨᱟᱢ ᱠᱷᱚᱱᱟᱜ ᱟᱯᱮ ᱱᱟᱦᱟᱜ ᱟᱹᱰᱤ ᱰᱷᱮᱨ ᱤᱱᱠᱚᱢ ᱨᱮᱱᱟᱜ ᱯᱨᱚᱥᱮᱥ ᱤᱧ ᱴᱷᱮᱱ ᱠᱷᱚᱱᱟᱜ ᱤᱧ ᱞᱟᱹᱭ ᱫᱟᱲᱮᱭᱟᱜᱼᱟ᱾ ᱟᱨ ᱡᱟᱦᱟᱸᱭ ᱠᱚ ᱟᱯᱮ ᱠᱨᱤᱯᱴᱳ ᱠᱟᱨᱮᱱᱥᱤ ᱵᱤᱥᱚᱭ ᱛᱮ ᱵᱟᱯᱮ ᱵᱟᱰᱟᱭᱟ, ᱛᱚ ᱤᱱᱟᱹ ᱠᱷᱟᱱ ᱟᱯᱮ ᱵᱟᱰᱟᱭ ᱨᱮᱱᱟᱜ ᱪᱮᱥᱴᱟ ᱠᱷᱟᱱ, ᱥᱚᱨᱤ, ᱤᱱᱠᱚᱢ ᱨᱮᱱᱟᱜ ᱦᱮᱱᱟᱜ ᱠᱷᱟᱱ ᱫᱚ ᱟᱯᱮ ᱵᱟᱰᱟᱭ ᱨᱮᱱᱟᱜ ᱪᱮᱥᱴᱟᱭ ᱯᱮ᱾ ᱠᱨᱤᱯᱴᱳ ᱠᱟᱨᱮᱱᱥᱤ ᱪᱮᱫ ᱠᱟᱱᱟ? ᱢᱤᱫᱴᱮᱱ ᱱᱚᱣᱟ ᱫᱚ ᱰᱤᱡᱤᱴᱟᱞ ᱠᱟᱨᱮᱱᱥᱤ ᱠᱟᱱᱟ᱾ ᱱᱚᱣᱟ ᱫᱚ ᱢᱟᱱᱮ online payment, buy and receive, ᱢᱟᱱᱮ ᱥᱮᱞ ᱮᱱᱰ ᱵᱟᱭ ᱦᱩᱭᱩᱜᱼᱟ, ᱟᱹᱠᱷᱨᱤᱧ ᱟᱨ ᱠᱤᱨᱤᱧ ᱦᱩᱭᱩᱜᱼᱟ ᱚᱱᱞᱟᱭᱤᱱ ᱛᱮᱜᱮ᱾ ᱛᱚ ᱟᱯᱮ ᱫᱚ ᱱᱚᱣᱟ ᱢᱟᱱᱮ ᱠᱨᱤᱯᱴᱳ ᱠᱟᱨᱮᱱᱥᱤ ᱯᱩᱭᱥᱟᱹ ᱮᱠᱥᱪᱮᱧᱡᱽ ᱦᱩᱭᱩᱜᱼᱟ᱾ ᱛᱚ ᱟᱯᱮ ᱤᱱᱰᱤᱭᱟ ᱨᱮᱱᱟᱜ ᱯᱩᱭᱥᱟᱹ ᱟᱯᱮ US ᱨᱮᱯᱮ ᱮᱠᱥᱪᱮᱧᱡᱽ, ᱥᱚᱨᱤ, US ᱨᱮᱱᱟᱜ ᱯᱩᱭᱥᱟᱹ ᱤᱱᱰᱤᱭᱟ ᱨᱮᱱᱟᱜ ᱯᱩᱭᱥᱟᱹ ᱟᱯᱮ ᱵᱷᱤᱱᱟᱹ ᱵᱷᱤᱱᱟᱹ, ᱟᱠᱚᱣᱟᱜ ᱠᱟᱨᱮᱱᱥᱤ ᱟᱨ ᱟᱵᱚᱣᱟᱜ ᱠᱟᱨᱮᱱᱥᱤ ᱟᱵᱚ ᱵᱚᱱ ᱮᱠᱥᱪᱮᱧᱡᱟ᱾ ᱟᱠᱚ ᱡᱩᱫᱤ ᱟᱵᱚᱣᱟᱜ USDT ᱵᱚᱱ ᱮᱢᱟ ᱠᱚᱣᱟ, ᱤᱱᱟᱹ ᱠᱷᱟᱱ ᱫᱚ ᱟᱵᱚ ᱤᱱᱰᱤᱭᱟᱱ ᱨᱩᱯᱤᱡᱽ ᱠᱚ ᱮᱢᱟ ᱵᱚᱱᱟ, ᱟᱨ ᱚᱱᱟ ᱤᱱᱰᱤᱭᱟᱱ ᱨᱩᱯᱤᱡᱽ ᱫᱚ ᱟᱵᱚ ᱯᱮᱢᱮᱱᱴ ᱦᱤᱥᱟᱹᱵ ᱛᱮ ᱟᱵᱚ ᱵᱮᱝᱠ ᱮᱠᱟᱣᱩᱱᱴ ᱨᱮᱵᱚᱱ ᱤᱫᱤ ᱫᱟᱲᱮᱭᱟᱜᱼᱟ᱾ ᱛᱚ ᱱᱚᱣᱟ ᱵᱤᱥᱚᱭ ᱛᱮ ᱟᱯᱮ ᱡᱩᱫᱤ ᱵᱟᱰᱟᱭ ᱥᱟᱱᱟᱭᱮᱫ ᱯᱮᱭᱟ, ᱦᱚᱲ ᱫᱚ ᱠᱤᱱᱛᱩ ᱠᱚ ᱴᱨᱮᱰ ᱮᱫᱼᱟ᱾ ᱛᱚ ᱴᱨᱮᱰ ᱠᱷᱟᱡ ᱫᱚ ᱚᱱᱟ ᱫᱚ ᱵᱷᱤᱱᱟᱹ ᱠᱟᱛᱷᱟ ᱠᱟᱱᱟ, ᱴᱨᱮᱰ ᱨᱮᱫᱚ ᱦᱮᱱᱟᱜᱼᱟ ᱯᱨᱚᱯᱷᱤᱴ ᱟᱨ ᱞᱚᱥ᱾ ᱠᱤᱱᱛᱩ ᱱᱚᱣᱟ ᱡᱟᱦᱟᱸ ᱦᱮᱱᱟᱜᱼᱟ ᱢᱟᱭᱱᱤᱝ ᱯᱨᱚᱡᱮᱠᱴ, ᱛᱚ ᱢᱟᱭᱱᱤᱝ ᱞᱮᱠᱷᱟᱱ ᱫᱚ ᱟᱯᱮᱭᱟᱜ ᱯᱨᱚᱯᱷᱤᱴ ᱜᱮ ᱦᱮᱱᱟᱜᱼᱟ, ᱞᱚᱥ ᱫᱚ ᱵᱟᱹᱱᱩᱜᱼᱟ᱾ ᱟᱨ ᱡᱩᱫᱤ ᱢᱚᱱᱮ ᱠᱚᱨᱚ ᱢᱤᱫᱴᱟᱝ ᱯᱨᱚᱡᱮᱠᱴ ᱤᱭᱟᱹᱭᱮᱱᱟ ᱱᱟᱦᱟᱜ, ᱪᱟᱹᱞᱩᱭᱮᱱᱟ, ᱟᱡᱟᱜ ᱢᱟᱭᱱᱤᱝ ᱪᱟᱹᱞᱩᱭᱮᱱᱟ, ᱟᱨ ᱚᱱᱟ ᱯᱚᱨᱮ ᱯᱨᱚᱯᱷᱤᱴ ᱮᱢᱚᱜ ᱨᱮᱱᱟᱜ ᱴᱟᱭᱤᱢ ᱦᱩᱭᱮᱱᱟ, ᱡᱩᱫᱤ ᱯᱨᱚᱯᱷᱤᱴ ᱵᱟᱭ ᱮᱢᱟᱜ ᱵᱚᱱᱟ, ᱮᱸᱰᱮᱠᱷᱟᱱ ᱪᱮᱫ ᱦᱚᱸ ᱯᱨᱚᱵᱞᱮᱢ ᱵᱟᱝ ᱠᱟᱱᱟ᱾ ᱟᱵᱚ ᱢᱟ ᱯᱩᱭᱥᱟᱹ ᱢᱟ ᱵᱟᱵᱚ ᱤᱱᱵᱷᱮᱥᱴ ᱟᱠᱟᱫᱼᱟ, ᱛᱚ ᱵᱤᱱᱟᱹ ᱤᱱᱵᱷᱮᱥᱴ ᱨᱮ ᱡᱩᱫᱤ ᱪᱟᱞᱟᱣᱮᱱᱟ, ᱪᱮᱫ ᱦᱚᱸ ᱵᱟᱝ ᱠᱟᱱᱟ᱾ ᱢᱤᱫᱴᱟᱝ ᱯᱨᱚᱡᱮᱠᱴ ᱡᱩᱫᱤ ᱪᱟᱞᱟᱣᱮᱱᱟ ᱟᱨ ᱢᱤᱫᱴᱟᱝ ᱯᱨᱚᱡᱮᱠᱴ ᱠᱷᱚᱱᱟᱜ ᱢᱟ ᱯᱨᱚᱯᱷᱤᱴ ᱵᱚᱱ ᱧᱟᱢ ᱜᱮᱭᱟ᱾ ᱡᱩᱫᱤ ᱢᱤᱫᱴᱟᱝ ᱯᱨᱚᱡᱮᱠᱴ ᱪᱟᱞᱟᱣᱮᱱᱟ, ᱮᱸᱰᱮᱠᱷᱟᱱ ᱪᱮᱫ ᱴᱮᱱᱥᱚᱱ ᱵᱟᱝᱟ, ᱟᱨᱦᱚᱸ ᱢᱟᱭᱱᱤᱝ ᱢᱟ᱾ ᱡᱚᱛᱚ ᱯᱨᱚᱡᱮᱠᱴ ᱫᱚ ᱚᱱᱠᱟ ᱫᱚ ᱵᱟᱭ ᱤᱭᱟᱹᱜᱼᱟ, ᱞᱚᱧᱪᱚᱜᱼᱟ, ᱪᱮᱫᱟᱜ ᱥᱮ ᱟᱠᱚᱣᱟᱜ ᱦᱚᱸ ᱢᱟᱱᱮ ᱯᱚᱭᱥᱟ ᱠᱚᱨᱮᱱᱟᱜ ᱚᱵᱷᱟᱵᱽ ᱵᱟᱝᱛᱮ, ᱵᱟᱠᱷᱟᱡ ᱫᱚ ᱢᱤᱢᱤᱫᱴᱟᱝ ᱫᱚ ᱯᱷᱨᱚᱰ ᱦᱚᱸᱠᱚ ᱛᱟᱦᱮᱸ ᱠᱚᱜᱼᱟ᱾ ᱟᱠᱚ ᱢᱟᱱᱮ ᱯᱷᱨᱚᱰ ᱫᱚ ᱪᱮᱫ ᱞᱮᱠᱟ, ᱟᱵᱚ ᱴᱷᱮᱱ ᱠᱷᱚᱱᱟᱜ ᱯᱚᱭᱥᱟ ᱫᱚ ᱵᱟᱠᱚ ᱤᱫᱤᱭᱟ, ᱠᱤᱱᱛᱩ ᱟᱠᱚᱣᱟᱜ ᱠᱚᱢᱤᱭᱩᱱᱤᱴᱤ ᱡᱟᱦᱟᱸ ᱢᱮᱱᱟᱜᱼᱟ, ᱚᱱᱟ ᱢᱟᱨᱟᱝ ᱵᱮᱱᱟᱣ ᱞᱟᱹᱜᱤᱫ ᱛᱮ, ᱜᱨᱳᱛᱷ ᱞᱟᱹᱜᱤᱫ ᱛᱮ, ᱤᱱᱟᱹᱠᱷᱟᱱ ᱟᱵᱚᱣᱟᱜ ᱡᱟᱦᱟᱸ ᱟᱵᱚ ᱠᱚ ᱡᱚᱭᱮᱱ ᱦᱚᱪᱚ ᱵᱚᱱᱟ ᱱᱚᱣᱟ ᱴᱮᱞᱤᱜᱨᱟᱢ ᱜᱨᱩᱯ ᱠᱚᱨᱮ, ᱟᱨ ᱱᱚᱰᱮ ᱠᱷᱚᱱᱟᱜ ᱟᱯᱮ ᱱᱚᱝᱠᱟ ᱢᱟᱭᱱᱤᱝ ᱯᱮ, ᱚᱱᱠᱟ ᱢᱟᱭᱱᱤᱝ ᱯᱮ, ᱚᱱᱠᱟ ᱢᱮᱱ ᱠᱟᱛᱮ ᱱᱟᱦᱟᱜ ᱟᱠᱚᱣᱟᱜ ᱠᱚᱢᱤᱭᱩᱱᱤᱴᱤ ᱠᱚ ᱜᱨᱳᱛᱷᱟ, ᱟᱨ ᱚᱱᱠᱟ ᱯᱷᱨᱤ ᱯᱷᱚᱠᱚᱴ ᱛᱮ ᱟᱠᱚ ᱠᱚ ᱜᱨᱳᱛᱷᱟ᱾ ᱟᱵᱚ ᱫᱚ ᱪᱮᱫ ᱦᱚᱸ ᱵᱟᱠᱚ ᱮᱢᱟ ᱵᱚᱱᱟ, ᱚᱱᱠᱟᱱ ᱠᱚ ᱦᱮᱱᱟᱜ ᱠᱚᱣᱟ ᱢᱤᱫᱴᱮᱡ ᱫᱚ᱾ ᱟᱨ ᱢᱤᱢᱤᱫᱴᱮᱡ ᱫᱚ ᱵᱮᱥ ᱠᱚᱜᱮ, ᱴᱷᱤᱠ ᱜᱮᱭᱟ᱾ ᱛᱚ ᱡᱟᱦᱟᱸ ᱠᱚ ᱱᱟᱦᱟᱜ ᱢᱟᱭᱱᱤᱝ ᱨᱮᱱᱟᱜ ᱤᱱᱴᱟᱨᱮᱥᱴᱮᱰ ᱢᱮᱱᱟᱜᱼᱟ, ᱡᱟᱦᱟᱸ ᱵᱮᱥ ᱵᱮᱥ ᱯᱨᱚᱡᱮᱠᱴ ᱦᱮᱱᱟᱜ, ᱛᱚ ᱚᱱᱟ ᱤᱧ ᱮᱢᱟ ᱯᱮᱭᱟ ᱡᱚᱛᱚ᱾ ᱟᱨ ᱚᱱᱟ ᱥᱟᱶᱛᱮ ᱤᱧ ᱱᱤᱡᱮ ᱚᱱᱟ ᱫᱚ ᱱᱟᱦᱟᱜ ᱤᱧ ᱱᱤᱡᱮ ᱢᱤᱢᱤᱫ ᱫᱷᱟᱣ ᱫᱚ ᱯᱨᱚᱯᱷᱤᱴ ᱤᱧ ᱤᱫᱤ ᱵᱟᱲᱟ ᱟᱠᱟᱫᱼᱟ᱾ ᱛᱚ ᱚᱱᱟ ᱦᱤᱥᱟᱹᱵ ᱛᱮ ᱱᱟᱦᱟᱜ ᱤᱧ ᱢᱮᱱᱟ ᱟᱯᱮ ᱱᱟᱦᱟᱜ ᱵᱮᱥ ᱵᱮᱥ ᱴᱨᱟᱥᱴᱮᱰ ᱵᱟᱞᱟᱧ ᱞᱟᱹᱭ ᱟᱯᱮᱭᱟ᱾ ᱛᱚ ᱡᱩᱞᱟᱭ ᱢᱟᱥ ᱨᱮ ᱚᱱᱠᱟ ᱫᱚ ᱯᱮᱭᱟ ᱯᱩᱱᱭᱟᱹ ᱱᱟᱦᱟᱜ ᱞᱚᱧᱪᱚᱜ ᱨᱮᱱᱟᱜ ᱦᱮᱱᱟᱜᱼᱟ᱾ ᱛᱚ ᱚᱸᱰᱮ ᱠᱷᱚᱱᱟᱜ ᱤᱧ ᱢᱟ ᱵᱟᱹᱧ ᱦᱤᱥᱟᱹᱵ ᱫᱟᱲᱮᱭᱟᱜᱼᱟ ᱛᱤᱱᱟᱹᱜ ᱤᱧ ᱧᱟᱢᱟ, ᱠᱤᱱᱛᱩ ᱵᱮᱥ ᱱᱟᱦᱟᱜ ᱯᱨᱚᱯᱷᱤᱴ ᱦᱤᱡᱩᱜᱼᱟ᱾ ᱯᱷᱨᱤ ᱛᱮ ᱢᱟᱱᱮ ᱯᱨᱚᱯᱷᱤᱴ ᱧᱟᱢᱚᱜ ᱠᱟᱱᱟ, 10 ᱴᱟᱠᱟ, 20 ᱴᱟᱠᱟ, 100 ᱴᱟᱠᱟ, 1000 ᱴᱟᱠᱟ, ᱚᱱᱟ ᱦᱚᱸ ᱯᱨᱚᱯᱷᱤᱴ ᱜᱮᱠᱚ ᱢᱮᱛᱟᱜᱼᱟ ᱯᱷᱨᱤ ᱵᱟᱞᱟ ᱫᱚ᱾ ᱟᱨ ᱯᱚᱭᱥᱟ ᱤᱱᱵᱷᱮᱥᱴ ᱠᱟᱛᱮ ᱢᱚᱱᱮ ᱠᱚᱨᱚ ᱟᱯᱮ 10 ᱴᱟᱠᱟ ᱯᱮ ᱮᱢ ᱠᱮᱜᱼᱟ ᱟᱨ 5 ᱴᱟᱠᱟ ᱯᱮ ᱧᱟᱢ ᱨᱩᱣᱟᱹᱲ ᱠᱮᱜᱼᱟ, ᱚᱱᱟ ᱫᱚ ᱞᱚᱥ ᱦᱩᱭᱮᱱᱟ᱾ ᱟᱨ ᱯᱚᱭᱥᱟ ᱢᱮᱱᱛᱮ ᱫᱚ ᱯᱨᱚᱯᱷᱤᱴ ᱟᱨ ᱞᱚᱥ ᱛᱟᱦᱮᱸ ᱠᱚᱜᱼᱟ ᱱᱚᱣᱟ ᱴᱨᱮᱰᱤᱝ ᱨᱮ᱾ ᱛᱚ ᱟᱵᱚ ᱫᱚ ᱱᱟᱦᱟᱜ ᱴᱨᱮᱰᱤᱝ ᱫᱚ ᱵᱟᱝᱟ, ᱥᱤᱢᱯᱚᱞ ᱢᱟᱭᱱᱤᱝ ᱟᱵᱚᱱ, ᱢᱟᱱᱮ ᱢᱤᱢᱤᱫᱴᱟᱝ ᱫᱚ ᱴᱮᱯ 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 ᱜᱷᱟᱱᱮ ᱚᱛᱟ ᱦᱩᱭᱩᱜᱼᱟ, ᱚᱱᱠᱟᱱᱟᱜ ᱦᱚᱸ ᱯᱨᱚᱡᱮᱠᱴ ᱦᱮᱱᱟᱜᱼᱟ᱾ ᱟᱨ ᱢᱤᱫᱴᱟᱝ ᱫᱚ ᱦᱮᱱᱟᱜᱼᱟ 24 ᱜᱷᱚᱱᱴᱟ ᱨᱮ ᱢᱤᱫ ᱫᱷᱟᱣ ᱚᱛᱟ ᱦᱩᱭᱩᱜᱼᱟ, ᱚᱠᱟ ᱪᱚᱝ 3 ᱜᱷᱚᱱᱴᱟ ᱨᱮ ᱢᱤᱫ ᱫᱷᱟᱣ ᱚᱛᱟ ᱦᱩᱭᱩᱜᱼᱟ, ᱤᱱᱠᱟᱹ ᱜᱮ ᱢᱤᱫ ᱫᱷᱟᱣ ᱢᱤᱫ ᱫᱷᱟᱣ ᱜᱮ ᱚᱛᱟ ᱦᱩᱭᱩᱜᱼᱟ ᱚᱠᱟ ᱠᱚᱪᱚᱝ᱾ ᱛᱚ ᱟᱯᱮ ᱡᱟᱦᱟᱸ ᱯᱮ ᱠᱩᱥᱤᱭᱟᱜᱼᱟ ᱚᱱᱠᱟᱱᱟᱜ ᱱᱟᱦᱟᱜ ᱯᱨᱚᱡᱮᱠᱴ ᱤᱧ ᱮᱢᱟ ᱯᱮᱭᱟ ᱟᱨ ᱞᱟᱹᱭ ᱟᱯᱮᱭᱟᱹᱧ᱾ ᱛᱚ ᱢᱟᱲᱟᱝ ᱠᱷᱚᱱᱟᱜ ᱛᱟᱦᱮᱱ ᱢᱤᱫᱴᱮᱡ ᱪᱮᱱᱮᱞ ᱨᱮ ᱚᱱᱟ ᱠᱚ ᱛᱟᱦᱮᱱ ᱟᱯᱰᱮᱴ ᱤᱧ ᱮᱢᱚᱜ ᱠᱟᱱᱟ᱾ ᱛᱚ ᱟᱯᱮ ᱠᱚ ᱡᱟᱦᱟᱸᱭ ᱠᱚ ᱵᱟᱯᱮ ᱧᱮᱞ ᱟᱠᱟᱫ, ᱤᱱᱟᱹ ᱠᱷᱟᱱ ᱫᱚ ᱚᱱᱟ ᱪᱮᱱᱮᱞ ᱨᱮᱱᱟᱜ ᱞᱤᱝᱠ ᱰᱤᱥᱠᱨᱤᱯᱥᱚᱱ ᱨᱮᱧ ᱮᱢ ᱠᱟᱜᱼᱟ᱾ ᱛᱚ ᱟᱯᱮ ᱚᱱᱟ ᱪᱮᱱᱮᱞ ᱥᱮᱱᱚᱜ ᱯᱮ, ᱚᱸᱰᱮ ᱱᱟᱦᱟᱜ ᱟᱯᱮ ᱵᱷᱤᱰᱤᱭᱳ ᱧᱮᱞ ᱯᱮ᱾ ᱟᱨ ᱚᱸᱰᱮ ᱠᱷᱚᱱᱟᱜ ᱱᱟᱦᱟᱜ ᱟᱯᱮ ᱱᱤᱛᱚᱜ ᱫᱚ ᱱᱟᱦᱟᱜ ᱚᱱᱟ ᱵᱷᱤᱰᱤᱭᱳ, ᱚᱱᱟ ᱪᱮᱱᱮᱞ ᱨᱮ ᱯᱟᱞᱮ ᱵᱟᱹᱧ ᱟᱯᱞᱳᱰᱟ ᱱᱚᱣᱟ ᱵᱷᱤᱰᱤᱭᱳ ᱠᱚ᱾ ᱛᱚ ᱱᱚᱣᱟ ᱪᱮᱱᱮᱞ ᱨᱮᱜᱮ ᱱᱟᱦᱟᱜ ᱡᱚᱛᱚ ᱵᱷᱞᱚᱜ ᱴᱟᱭᱤᱯ ᱟᱯᱞᱳᱰ ᱦᱩᱭᱩᱜᱼᱟ᱾ ᱛᱚ ᱚᱱᱟ ᱱᱟᱦᱟᱜ ᱤᱧ ᱞᱟᱹᱭ ᱟᱯᱮᱭᱟ ᱪᱮᱫ ᱞᱮᱠᱟ ᱯᱮ ᱪᱤᱠᱟᱹᱭᱟ᱾ ᱛᱚ ᱟᱯᱮ ᱡᱩᱫᱤ ᱟᱨ ᱵᱟᱰᱟᱭ ᱥᱟᱱᱟᱭᱮᱫ ᱯᱮᱭᱟ ᱠᱨᱤᱯᱴᱳ ᱠᱟᱨᱮᱱᱥᱤ ᱵᱤᱥᱚᱭ ᱛᱮ, ᱤᱱᱟᱹ ᱠᱷᱟᱱ ᱫᱚ ᱤᱧ ᱡᱟᱦᱟᱸ ᱛᱤᱱᱟᱹᱜ ᱤᱧ ᱵᱟᱰᱟᱭᱟ ᱤᱱᱟᱹ ᱱᱟᱦᱟᱜ ᱟᱯᱮᱧ ᱞᱟᱹᱭ ᱫᱟᱲᱮᱭᱟᱯᱮᱭᱟ ᱟᱨ ᱟᱯᱮ ᱯᱮ ᱢᱟᱭᱱᱤᱝᱟ᱾ ᱛᱚ ᱢᱤᱫᱴᱮᱡ ᱛᱟᱦᱮᱱ ᱤᱧ ᱞᱟᱹᱭ ᱞᱮᱜᱼᱟ ᱥᱳᱱᱟ ᱮᱯᱥ ᱴᱳᱠᱮᱱ, ᱛᱚ ᱚᱱᱟ ᱥᱳᱱᱟ ᱮᱯᱥ ᱴᱳᱠᱮᱱ ᱨᱮᱱᱟᱜ ᱞᱤᱝᱠ ᱱᱟᱦᱟᱜ ᱰᱤᱥᱠᱨᱤᱯᱥᱚᱱ ᱨᱮ ᱦᱮᱱᱟᱜᱼᱟ, ᱡᱟᱦᱟᱸᱭ ᱠᱚᱯᱮ ᱡᱚᱭᱮᱱᱟ ᱤᱱᱟᱹ ᱠᱷᱟᱱ ᱫᱚ ᱱᱟᱦᱟᱜ ᱯᱮ ᱡᱚᱭᱮᱱ ᱯᱮ᱾ ᱚᱱᱟ ᱫᱚ ᱢᱤᱫᱴᱟᱝ ᱡᱟᱦᱟᱸ ᱦᱮᱱᱟᱜᱼᱟ ᱟᱭᱤᱥ ᱳᱯᱮᱱ ᱱᱮᱴᱣᱟᱨᱠ, ᱛᱚ ᱚᱱᱟ ᱟᱭᱤᱥ ᱳᱯᱮᱱ ᱱᱮᱴᱣᱟᱨᱠ ᱨᱮᱱᱟᱜ ᱵᱞᱚᱠ ᱪᱮᱱ ᱨᱮ ᱱᱟᱦᱟᱜ ᱚᱱᱟ ᱥᱳᱱᱟ ᱮᱯᱥ ᱴᱳᱠᱮᱱ ᱫᱚ ᱞᱚᱧᱪᱚᱜᱼᱟ᱾ ᱛᱚ ᱢᱤᱱᱤᱢᱟᱢ ᱤᱧᱟᱹᱜ ᱦᱤᱥᱟᱹᱵ ᱫᱚ ᱢᱤᱫᱴᱟᱝ ᱠᱚᱭᱮᱱ ᱨᱮᱱᱟᱜ ᱫᱟᱢ ᱚᱱᱟ ᱨᱮᱱᱟᱜ ᱫᱚ 50 ᱯᱚᱭᱥᱟ ᱠᱷᱚᱱᱟᱜ 1 ᱴᱟᱠᱟ ᱵᱷᱤᱛᱟᱹᱨ ᱨᱮ ᱛᱟᱦᱮᱸ ᱡᱟᱦᱟᱱᱚᱜᱼᱟ᱾ ᱛᱚ ᱟᱯᱮ ᱡᱟᱦᱟᱸ ᱛᱤᱱᱟᱹᱜ ᱢᱟᱱᱮ ᱴᱳᱠᱮᱱ ᱯᱮ ᱢᱟᱭᱤᱱ ᱫᱟᱲᱮᱭᱟᱠᱚᱣᱟ, ᱚᱱᱟ ᱦᱤᱥᱟᱹᱵ ᱟᱯᱮᱭᱟᱜ ᱯᱚᱭᱥᱟ ᱯᱨᱚᱯᱷᱤᱴ ᱯᱮ ᱤᱫᱤ ᱫᱟᱲᱮᱭᱟᱜᱼᱟ᱾ ᱛᱚ ᱟᱯᱮ ᱠᱚ ᱡᱩᱫᱤ ᱱᱟᱦᱟᱜ ᱡᱟᱦᱟᱸᱭ ᱠᱚ ᱤᱱᱴᱟᱨᱮᱥᱴᱮᱰ ᱦᱮᱱᱟᱜ ᱯᱮ, ᱮᱱᱠᱷᱟᱱ ᱰᱤᱥᱠᱨᱤᱯᱥᱚᱱ ᱨᱮ ᱞᱤᱝᱠ ᱦᱮᱱᱟᱜᱼᱟ, ᱛᱚ ᱚᱸᱰᱮ ᱠᱷᱚᱱᱟᱜ ᱟᱯᱮ ᱚᱱᱟ ᱡᱚᱭᱮᱱ ᱯᱮ᱾ ᱢᱤᱫᱴᱟᱝ ᱮᱯᱥ ᱚᱱᱟ ᱫᱚ ᱰᱟᱣᱩᱱᱞᱳᱰ ᱯᱟᱲᱟᱜᱼᱟ, ᱥᱳᱱᱟ ᱮᱯᱥ ᱧᱩᱛᱩᱢ ᱛᱮᱜᱮ ᱯᱞᱮ ᱥᱴᱳᱨ ᱨᱮ ᱟᱵᱮᱞᱮᱵᱚᱞ ᱢᱮᱱᱟᱜᱼᱟ᱾ ᱛᱚ ᱟᱯᱮ ᱰᱟᱣᱩᱱᱞᱳᱰ ᱯᱮ ᱟᱨ ᱰᱟᱣᱩᱱᱞᱳᱰ ᱠᱟᱛᱮ ᱟᱯᱮ ᱚᱱᱟ ᱱᱟᱦᱟᱜ ᱢᱟᱭᱱᱤᱝ ᱥᱴᱟᱨᱴ ᱯᱮ᱾ ᱢᱤᱫ ᱫᱷᱟᱣ ᱚᱱᱟ ᱫᱚ 24 ᱜᱷᱚᱱᱴᱟ ᱨᱮ ᱢᱤᱫ ᱫᱷᱟᱣ ᱩᱛᱟᱹᱨ ᱦᱩᱭᱩᱜᱼᱟ, ᱤᱱᱟᱹᱜ ᱜᱮ ᱠᱟᱹᱢᱤ᱾ ᱟᱨ ᱟᱯᱮ ᱡᱩᱫᱤ ᱤᱱᱵᱷᱟᱭᱤᱴ ᱠᱚᱣᱟ ᱯᱮ, ᱤᱱᱟᱹᱠᱷᱟᱱ ᱟᱯᱮ ᱤᱱᱵᱷᱟᱭᱤᱴ ᱨᱮᱱᱟᱜ ᱵᱳᱱᱟᱥ ᱛᱟᱦᱮᱱᱟ ᱛᱟᱯᱮ᱾ ᱛᱚ ᱟᱯᱮ ᱡᱟᱦᱟᱸ ᱛᱤᱱᱟᱹᱜ ᱯᱮ ᱤᱱᱵᱷᱟᱭᱤᱴ ᱫᱟᱲᱮᱭᱟᱠᱚᱣᱟ, ᱚᱱᱟ ᱦᱤᱥᱟᱹᱵ ᱦᱚᱸ ᱟᱯᱮ ᱯᱨᱚᱯᱷᱤᱴ ᱯᱮ ᱧᱟᱢ ᱨᱩᱣᱟᱹᱲᱟ ᱟᱠᱚ ᱥᱮᱫ ᱠᱷᱚᱱᱟᱜ ᱦᱚᱸ᱾ ᱟᱨ ᱱᱚᱣᱟ ᱫᱚ ᱱᱟᱦᱟᱜ ᱡᱟᱦᱟᱸᱭ ᱠᱚ ᱯᱟᱹᱛᱭᱟᱹᱜ ᱠᱟᱱᱟ, ᱵᱟᱯᱮ ᱯᱟᱹᱛᱭᱟᱹᱜ ᱠᱟᱱᱟ, ᱵᱟᱹᱧ ᱵᱟᱲᱟᱭᱟ, ᱠᱤᱱᱛᱩ ᱟᱵᱚ ᱥᱟᱱᱛᱟᱲ ᱤᱱᱰᱟᱥᱴᱨᱤ ᱨᱮ ᱢᱟᱱᱮ ᱚᱱᱞᱟᱭᱤᱱ ᱯᱮᱢᱮᱱᱴ ᱨᱤᱥᱤᱵᱷ ᱟᱨ ᱯᱮᱢᱮᱱᱴ ᱮᱢ ᱵᱟᱠᱚ ᱵᱤᱥᱣᱟᱥᱟᱜᱼᱟ᱾ ᱚᱱᱞᱟᱭᱤᱱ ᱛᱮᱫᱚ ᱡᱟᱦᱟᱸ ᱯᱚᱭᱥᱟ ᱧᱟᱢᱚᱜᱼᱟ ᱵᱟᱭ ᱧᱟᱢᱚᱜᱼᱟ, ᱚᱱᱟ ᱥᱟᱱᱛᱟᱲ ᱨᱮᱱᱟᱜ ᱵᱤᱥᱣᱟᱥ ᱜᱮ ᱵᱟᱹᱱᱩᱜᱼᱟ᱾ ᱟᱨ ᱡᱟᱦᱟᱸᱭ ᱠᱚ ᱡᱩᱫᱤ ᱯᱮ ᱵᱤᱥᱣᱟᱥᱟᱜᱼᱟ, ᱮᱸᱰᱮᱠᱷᱟᱱ ᱡᱚᱭᱮᱱ ᱯᱮ᱾ ᱟᱨ ᱤᱧ ᱡᱟᱦᱟᱸᱧ ᱞᱟᱹᱭᱮᱫᱼᱟ, ᱱᱚᱣᱟ ᱫᱚ ᱴᱨᱟᱥᱴᱮᱰᱟᱜ ᱜᱤᱧ ᱞᱟᱹᱭᱮᱫᱼᱟ᱾ ᱛᱚ ᱤᱧ ᱱᱤᱡᱮ ᱮᱠᱥᱯᱮᱨᱤᱭᱮᱱᱥ ᱤᱧ ᱤᱫᱤ ᱟᱠᱟᱫᱼᱟ, ᱚᱱᱟ ᱠᱷᱟᱹᱛᱤᱨ ᱤᱧ ᱢᱮᱱᱮᱫᱼᱟ ᱱᱚᱰᱮ ᱠᱷᱚᱱᱟᱜ ᱯᱚᱭᱥᱟ ᱧᱟᱢᱚᱜᱼᱟ ᱢᱮᱱᱛᱮ᱾ ᱟᱨ ᱡᱩᱫᱤ ᱦᱩᱱᱟᱹᱝ ᱵᱟᱹᱧ ᱤᱫᱤ ᱠᱟᱜᱼᱟ ᱟᱨ ᱢᱮᱱᱟ ᱚᱱᱟ ᱢᱟᱱᱮ ᱯᱷᱨᱤ ᱯᱷᱚᱠᱚᱴ ᱛᱮ ᱧᱟᱢᱚᱜ ᱠᱟᱱᱟ ᱢᱮᱱᱛᱮ, ᱚᱱᱟ ᱠᱷᱟᱱ ᱫᱚ ᱵᱷᱤᱱᱟᱹ ᱠᱟᱛᱷᱟ ᱢᱤᱫᱴᱟᱝ᱾ ᱤᱧ ᱱᱤᱡᱮ ᱯᱮᱢᱮᱱᱴ ᱯᱨᱩᱯᱷ ᱤᱧ ᱤᱫᱤ ᱟᱠᱟᱫᱼᱟ᱾ ᱟᱯᱮ ᱠᱚ ᱡᱩᱫᱤ ᱯᱮ ᱫᱚᱨᱠᱟᱨᱚᱜ ᱠᱟᱱᱟ, ᱮᱸᱰᱮᱠᱷᱟᱱ ᱦᱟᱸᱜ ᱱᱮᱠᱥᱴ ᱵᱷᱤᱰᱤᱭᱳᱧ ᱟᱯᱞᱳᱰᱟ, ᱛᱚ ᱚᱱᱟ ᱨᱮ ᱱᱟᱦᱟᱜ ᱟᱯᱮ ᱥᱠᱨᱤᱱ ᱨᱮᱠᱚᱨᱰᱤᱝ ᱠᱟᱛᱮᱧ ᱫᱮᱠᱷᱟᱣ ᱟᱯᱮᱭᱟ ᱛᱤᱱᱟᱹᱜ ᱛᱤᱱᱟᱹᱜ ᱛᱟᱦᱮᱸ ᱨᱤᱥᱤᱵᱷ ᱟᱠᱟᱱᱟ, ᱛᱚ ᱮᱠᱥᱪᱮᱧᱡᱽ ᱠᱷᱚᱱᱟᱜ, ᱛᱚ ᱚᱱᱟ ᱱᱟᱦᱟᱜ ᱤᱧ ᱫᱮᱠᱷᱟᱣ ᱟᱯᱮᱭᱟ ᱟᱯᱮ᱾ ᱚᱱᱟ ᱵᱷᱤᱛᱤᱨ ᱠᱷᱚᱱᱟᱜ ᱦᱚᱲ ᱠᱚ ᱵᱟᱠᱚ ᱯᱟᱹᱛᱭᱟᱹᱣᱟ ᱥᱮ, ᱛᱚ ᱦᱚᱲ ᱫᱚᱠᱚ ᱢᱮᱱ ᱜᱮᱭᱟ, ᱦᱚᱲ ᱫᱚ ᱦᱟᱱᱟ ᱱᱟᱣᱟ ᱠᱚ ᱢᱮᱱ ᱜᱮᱭᱟ᱾ ᱡᱩᱫᱤ ᱟᱯᱮᱭᱟᱜ ᱤᱱᱴᱟᱨᱮᱥᱴᱮᱰ ᱦᱮᱱᱟᱜᱼᱟ, ᱤᱱᱟᱹ ᱠᱷᱟᱱ ᱫᱚ ᱟᱯᱮ ᱱᱤᱡᱮ ᱛᱮᱯᱮ ᱠᱚᱨᱟᱣ ᱫᱟᱲᱮᱭᱟᱜᱼᱟ᱾ ᱦᱚᱲ ᱡᱟᱦᱟᱸ ᱠᱚ ᱢᱮᱱ ᱠᱮᱫ, ᱟᱠᱚᱣᱟᱜ ᱦᱚᱲᱟᱜ ᱠᱟᱹᱢᱤ ᱫᱚ ᱤᱱᱟᱹ ᱠᱟᱱ ᱜᱮᱭᱟ᱾ ᱡᱟᱦᱟᱱᱟᱜ ᱮᱢ ᱪᱮᱠᱟᱭᱟ ᱪᱮ, ᱦᱚᱲ ᱫᱚ ᱚᱱᱟ ᱨᱮᱱᱟᱜ ᱨᱚᱠᱟᱣ ᱞᱟᱹᱜᱤᱫ, ᱢᱟᱱᱮ ᱴᱟᱨᱦᱟᱣ ᱞᱟᱹᱜᱤᱫ ᱯᱟᱞᱮ ᱢᱮᱱᱟᱠᱚ ᱪᱮ ᱪᱮᱫ ᱦᱤᱥᱟᱹᱵ ᱛᱮ ᱟᱠᱚᱣᱟᱜ ᱚᱱᱟ ᱫᱚᱠᱚ ᱵᱟᱰᱟᱭᱟ, ᱟᱵᱚ ᱵᱟᱵᱚ ᱢᱮᱱ ᱫᱟᱲᱮᱭᱟᱜᱼᱟ᱾ ᱛᱚ ᱦᱚᱲ ᱡᱟᱦᱟᱸ ᱠᱚ ᱢᱮᱱᱟ, ᱡᱩᱫᱤ ᱟᱯᱮ ᱚᱱᱟ ᱯᱮ ᱵᱷᱟᱹᱵᱤᱭᱟ, ᱤᱱᱟᱹᱠᱷᱟᱱ ᱦᱚᱲ ᱪᱮᱫ ᱠᱚ ᱵᱷᱟᱹᱵᱤᱭᱟ? ᱦᱚᱲ ᱡᱟᱦᱟᱸ ᱠᱚ ᱵᱷᱟᱹᱵᱤᱭᱟ, ᱡᱩᱫᱤ ᱚᱱᱟ ᱟᱯᱮ ᱱᱤᱡᱮ ᱯᱮ ᱵᱷᱟᱹᱵᱤᱭᱟ, ᱤᱱᱟᱹᱠᱷᱟᱱ ᱦᱚᱲ ᱫᱚ ᱪᱮᱫ ᱠᱚ ᱵᱷᱟᱹᱵᱤᱭᱟ? ᱤᱱᱟᱹᱠᱷᱟᱱ ᱦᱚᱲᱟᱜ ᱠᱟᱛᱷᱟ ᱛᱮ ᱟᱞᱚ ᱯᱮ ᱪᱟᱞᱟᱜᱼᱟ᱾ ᱟᱯᱮ ᱱᱤᱡᱮ ᱡᱩᱫᱤ ᱤᱱᱴᱟᱨᱮᱥᱴᱮᱰ ᱦᱮᱱᱟᱜᱼᱟ, ᱤᱱᱟᱹᱠᱷᱟᱱ ᱠᱟᱹᱢᱤ ᱯᱮ ᱟᱨ ᱟᱯᱮᱭᱟᱜ ᱯᱨᱚᱯᱷᱤᱴ ᱤᱫᱤ ᱯᱮ᱾ ᱢᱚᱱᱛᱷᱞᱤ ᱦᱤᱥᱟᱹᱵ ᱦᱚᱸ ᱧᱟᱢ ᱫᱟᱲᱮᱭᱟᱜᱼᱟ᱾ ᱟᱯᱮ ᱡᱩᱫᱤ ᱟᱹᱰᱤᱜᱟᱱ ᱯᱨᱚᱡᱮᱠᱴ ᱨᱮᱯᱮ ᱡᱚᱭᱮᱱ ᱠᱟᱜᱼᱟ, ᱤᱱᱟᱹᱠᱷᱟᱱ ᱟᱹᱰᱤᱜᱟᱱ ᱯᱨᱚᱡᱮᱠᱴ, ᱢᱟᱱᱮ 10-15ᱴᱤ ᱯᱨᱚᱡᱮᱠᱴ, 30ᱴᱤ ᱯᱨᱚᱡᱮᱠᱴ ᱨᱮᱯᱮ ᱢᱟᱭᱱᱤᱝᱟ, ᱤᱱᱟᱹ ᱠᱷᱚᱱᱟᱜ ᱢᱚᱱᱛᱷᱞᱤ ᱦᱚᱸ ᱱᱤᱦᱟᱹᱛᱤ ᱢᱤᱫᱴᱮᱱ ᱢᱤᱫᱴᱮᱱ ᱯᱨᱚᱡᱮᱠᱴ ᱞᱚᱧᱪᱚᱜᱼᱟ᱾ ᱛᱚ ᱚᱸᱰᱮ ᱠᱷᱚᱱᱟᱜ ᱟᱯᱮ ᱡᱟᱦᱟᱸ ᱞᱮᱠᱟ ᱞᱚᱧᱪ ᱮᱱ ᱠᱷᱟᱱ ᱜᱮ ᱟᱯᱮ ᱤᱱᱟᱹ ᱠᱷᱟᱱ ᱯᱨᱚᱯᱷᱤᱴ ᱯᱮ ᱤᱫᱤ ᱫᱟᱲᱮᱭᱟᱜᱼᱟ᱾ ᱛᱚ ᱡᱟᱦᱟᱸ ᱦᱮᱱᱟᱜ ᱠᱚᱣᱟ ᱪᱮ ᱟᱵᱚ ᱥᱟᱱᱛᱟᱲ ᱠᱚᱨᱮ, ᱛᱚ 90% ᱦᱚᱲ ᱦᱮᱱᱟᱜ ᱠᱚᱣᱟ ᱚᱱᱠᱟᱱ ᱠᱚ, ᱛᱚ ᱩᱞᱴᱟᱹ ᱨᱟᱥᱛᱟ ᱠᱚ ᱫᱮᱠᱷᱟᱣ ᱟᱯᱮᱭᱟ᱾ ᱟᱨ ᱚᱱᱠᱟ ᱦᱮᱱᱟᱜ ᱠᱚᱣᱟ 10%, ᱟᱹᱰᱤ ᱠᱚᱢ ᱦᱚᱲ, ᱩᱱᱠᱩ ᱫᱚ ᱵᱮᱥ ᱨᱟᱥᱛᱟ ᱠᱚ ᱫᱮᱠᱷᱟᱣ ᱟᱯᱮᱭᱟ᱾ ᱟᱨ ᱡᱟᱦᱟᱸᱭ ᱱᱟᱦᱟᱜ ᱢᱟᱱᱮ 90% ᱦᱚᱲ ᱦᱮᱱᱟᱜ ᱠᱚᱣᱟ ᱩᱞᱴᱟᱹ ᱨᱟᱥᱛᱟ ᱠᱚ ᱫᱮᱠᱷᱟᱣᱟ, ᱟᱨ ᱡᱟᱦᱟᱸᱭ ᱠᱚ ᱫᱮᱠᱷᱟᱣ ᱦᱚᱪᱚᱜᱼᱟ ᱦᱚᱲ, ᱡᱟᱦᱟᱸᱭ ᱠᱚ ᱞᱟᱹᱭ ᱟᱠᱚᱣᱟ, ᱛᱚ ᱩᱱᱠᱩ ᱦᱚᱸ ᱡᱟᱦᱟᱸ ᱩᱞᱴᱟᱹ ᱨᱟᱥᱛᱟ ᱠᱚ ᱞᱟᱹᱭ ᱟᱠᱚᱣᱟ ᱚᱱᱟ ᱜᱮ ᱵᱤᱥᱛᱤ ᱠᱚ ᱵᱤᱥᱣᱟᱥᱟᱜᱼᱟ᱾ ᱟᱨ ᱡᱟᱦᱟᱸ ᱵᱮᱥ ᱨᱟᱥᱛᱟ ᱞᱟᱹᱭ ᱟᱠᱚ ᱢᱟ ᱱᱚᱝᱠᱟ ᱱᱚᱝᱠᱟ ᱢᱮᱱᱛᱮ, ᱛᱚ ᱚᱱᱟ 10% ᱦᱚᱲ ᱡᱟᱦᱟᱸ ᱵᱮᱥ ᱨᱟᱥᱛᱟ ᱠᱚ ᱞᱟᱹᱭᱟ, ᱛᱚ ᱚᱱᱟ ᱫᱚ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱛᱚ ᱟᱯᱮ ᱠᱚᱣᱟᱜ ᱡᱩᱫᱤ ᱤᱱᱴᱟᱨᱮᱥᱴᱮᱰ ᱤᱱᱟᱹᱠᱷᱟᱱ ᱦᱟᱸᱜ ᱤᱧ ᱱᱮᱠᱥᱴ ᱵᱷᱤᱰᱤᱭᱳ ᱨᱮ ᱟᱯᱮ ᱡᱚᱛᱚᱣᱟᱜ ᱤᱧ ᱞᱟᱹᱭ ᱟᱯᱮᱭᱟ᱾ ᱛᱚ ᱟᱯᱮ ᱚᱠᱟ ᱞᱮᱠᱟ ᱯᱮ ᱡᱚᱭᱮᱱᱟ, ᱚᱠᱟ ᱞᱮᱠᱟ ᱯᱮ ᱢᱟᱭᱱᱤᱝᱟ, ᱯᱩᱨᱟᱹ ᱥᱠᱨᱤᱱ ᱨᱮᱠᱚᱨᱰᱤᱝ ᱠᱟᱛᱮ ᱱᱟᱦᱟᱜ ᱤᱧ ᱫᱮᱠᱷᱟᱣ ᱟᱯᱮᱭᱟ᱾ ᱛᱚ ᱟᱯᱮ ᱱᱟᱦᱟᱜ ᱡᱩᱫᱤ ᱤᱱᱴᱟᱨᱮᱥᱴᱮᱰ ᱦᱮᱱᱟᱜ ᱯᱮ ᱤᱱᱟᱹᱠᱷᱟᱱ ᱭᱮᱥ ᱵᱟᱠᱷᱟᱱ ᱦᱚᱸ ᱟᱯᱮ ᱱᱟᱦᱟᱜ ᱠᱚᱢᱮᱱᱴ ᱠᱟᱜ ᱯᱮ, ᱤᱱᱟᱹᱠᱷᱟᱱ ᱫᱚ ᱱᱟᱦᱟᱜ ᱚᱱᱟ ᱦᱤᱥᱟᱹᱵ ᱤᱧ ᱥᱟᱸᱜᱮ ᱥᱟᱝ ᱵᱷᱤᱰᱤᱭᱳ ᱵᱮᱱᱟᱣ ᱠᱟᱛᱮᱧ ᱟᱯᱞᱳᱰᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱢᱟ ᱛᱚᱵᱮ ᱠᱷᱟᱱ ᱡᱚᱦᱟᱨ ᱜᱮ᱾